ᱢᱟᱨᱟᱝ ᱵᱩᱨᱩ ᱭᱩᱛᱷ ᱠᱞᱟᱵᱽ ᱢᱩᱦᱩᱞᱰᱤᱦᱟᱹ ᱠᱚᱲᱟ ᱠᱚ ᱦᱚᱛᱮᱛᱮ ᱥᱟᱯᱲᱟᱣ ᱞᱮᱱ ᱯᱮ ᱢᱟᱦᱟ ᱯᱷᱩᱴᱵᱚᱞ ᱮᱱᱮᱡ ᱥᱟᱶ ᱥᱟᱶᱛᱮ ᱰᱷᱟᱹᱵᱩᱞ ᱮᱱᱮᱡ ᱦᱚᱞᱟ ᱥᱤᱸᱜᱟᱹᱲ ᱢᱩᱪᱟᱹᱫ ᱟᱠᱟᱱᱟ᱾ ᱱᱚᱣᱟ ᱢᱩᱪᱟᱹᱫ ᱢᱟᱦᱟ ᱨᱮ ᱯᱷᱩᱴᱵᱚᱞ ᱨᱮᱱᱟᱜ ᱯᱷᱟᱭᱱᱟᱞ ᱥᱟᱶᱛᱮ ᱰᱷᱟᱹᱵᱩᱞ ᱮᱱᱮᱡ ᱢᱩᱪᱟᱹᱫ ᱟᱠᱟᱱᱟ᱾ ᱯᱮ ᱫᱤᱱ ᱫᱷᱟᱹᱵᱤᱡ ᱪᱟᱹᱞᱩ ᱞᱮᱱ ᱱᱚᱣᱟ ᱯᱷᱩᱴᱵᱚᱞ ᱠᱷᱮᱞ ᱨᱮ ᱯᱷᱟᱭᱱᱟᱞ ᱠᱷᱮᱞ ᱨᱮ ᱨᱚᱭᱟᱞ ᱵᱮᱝᱜᱚᱞ ᱴᱟᱭᱜᱚᱨ ᱵᱷᱟᱨᱥᱮᱥ ᱴᱤᱴᱤ ᱥᱚᱨᱚᱛ ᱠᱤᱱ ᱧᱟᱯᱟᱢ ᱞᱮᱱᱟ᱾ ᱠᱷᱮᱞ ᱨᱮ ᱨᱚᱭᱟᱞ ᱵᱮᱝᱜᱚᱞ ᱴᱟᱭᱜᱚᱨ 2-0 ᱥᱠᱳᱨ ᱠᱟᱛᱮᱫ ᱮ ᱫᱟᱲᱮ ᱞᱮᱱᱟ᱾ ᱛᱚᱵᱮ ᱨᱚᱭᱟᱞ ᱵᱮᱝᱜᱚᱞ ᱴᱟᱭᱜᱟᱨ ᱠᱮᱯᱴᱮᱱ ᱪᱮᱫ ᱮ ᱞᱟᱹᱭᱮᱜᱼᱟ, ᱫᱮᱞᱟ ᱵᱚᱱ ᱟᱸᱡᱚᱢ ᱞᱮᱜᱮ᱾ ᱤᱧ ᱜᱮ ᱞᱚᱠᱷᱢᱚᱬ ᱥᱚᱨᱮᱱ, ᱟᱨ ᱨᱚᱭᱟᱞ ᱵᱮᱝᱜᱚᱞ ᱴᱟᱭᱜᱚᱨ ᱨᱤᱱᱤᱡ ᱠᱮᱯᱴᱮᱱ᱾ ᱟᱨ ᱛᱮᱦᱮᱧ ᱢᱩᱦᱩᱞᱰᱤᱦᱟᱹ ᱯᱚᱲᱤᱭᱟ ᱨᱮ ᱡᱚ ᱴᱩᱨᱱᱟᱢᱮᱱᱴ ᱦᱩᱭᱩᱜ ᱠᱟᱱ ᱛᱟᱦᱮᱸᱫ, ᱟᱨ ᱚᱱᱟ ᱴᱩᱨᱱᱟᱢᱮᱱᱴ ᱨᱮ ᱟᱞᱮ ᱪᱟᱢᱯᱤᱭᱟᱱ ᱟᱠᱟᱱᱟᱞᱮ, ᱡᱟᱦᱟᱸ ᱠᱤ ᱥᱚᱨᱚᱛ ᱮᱯᱷᱥᱤ ᱠᱚ 2-0, ᱵᱟᱨᱭᱟ ᱜᱳᱞ ᱮᱢ ᱠᱟᱛᱮ ᱞᱮ ᱦᱟᱨᱟᱣ ᱟᱠᱟᱫᱮᱭᱟ᱾ ᱟᱹᱰᱤ ᱟᱹᱰᱤ ᱨᱟᱹᱥᱠᱟᱹ ᱵᱩᱡᱷᱟᱹᱜ ᱠᱟᱱᱟ, ᱡᱮᱦᱮᱛᱩ ᱯᱨᱚᱛᱮᱠ ᱵᱚᱨᱥᱚ ᱠᱷᱚᱱ ᱱᱤᱭᱟᱹ ᱵᱚᱨᱥᱚ ᱫᱚ ᱚᱱᱭᱚ ᱠᱟᱹᱴᱤᱡ ᱱᱟᱥᱮᱱᱟᱜ ᱚᱞᱜᱟ ᱫᱷᱚᱨᱚᱱ ᱨᱮ ᱴᱩᱨᱱᱟᱢᱮᱱᱴ ᱠᱚ ᱚᱨᱜᱟᱱᱟᱭᱤᱡᱽ ᱞᱮᱜᱼᱟ᱾ ᱟᱡᱟᱜ ᱧᱩᱛᱩᱢ ᱫᱚ ᱠᱟᱱᱟ ᱡᱳᱥᱮᱯᱷ ᱵᱟᱨᱞᱟ, ᱥᱚᱨᱚᱛ ᱴᱤᱢ ᱠᱷᱚᱱ ᱠᱮᱯᱴᱮᱱ᱾ ᱛᱚ ᱛᱤᱥᱤᱝ ᱮᱱᱟᱱ ᱢᱟᱨᱟᱝ ᱵᱩᱨᱩ ᱭᱩᱛᱷ ᱠᱞᱟᱵᱽ ᱢᱚᱦᱩᱞᱰᱤᱦᱟ ᱨᱮ ᱡᱚ ᱚᱨᱜᱟᱱᱟᱭᱤᱡᱽ ᱵᱟ ᱠᱚ ᱠᱚᱞᱟᱣ ᱞᱮᱫ ᱛᱟᱦᱮᱸ ᱠᱟᱱᱟ᱾ ᱛᱚ ᱚᱱᱟ ᱚᱨᱜᱟᱱᱟᱭᱤᱡᱽ ᱵᱚᱦᱩᱛ ᱵᱟᱲᱤᱭᱟ ᱦᱩᱵᱟ ᱠᱟᱱᱟ᱾ ᱛᱚ ᱟᱞᱮ ᱱᱮᱛᱟᱨ ᱡᱚ ᱛᱤᱥᱤᱝ ᱰᱤ ᱜᱨᱩᱯ ᱨᱮ ᱚᱝᱥᱚᱜᱨᱚᱦᱚᱱ ᱞᱮᱫ ᱛᱟᱦᱮᱸ ᱠᱟᱱᱟᱞᱮ᱾ ᱛᱚ ᱟᱞᱮ ᱵᱚᱦᱩᱛ ᱵᱟᱲᱤ ᱞᱮ ᱟᱴᱟᱠᱟᱨ ᱠᱟᱱᱟ ᱱᱮᱛᱟᱨ ᱦᱤᱡᱩᱜ ᱤᱱᱟᱹᱛᱮ ᱱᱮᱛᱟᱨ ᱵᱚᱦᱩᱛ ᱟᱠᱚ ᱠᱚᱢᱤᱴᱤ ᱯᱮ ᱛᱚᱨᱚ ᱥᱩ ᱵᱟᱲᱤ ᱚᱨᱜᱟᱱᱟᱭᱤᱡᱽ ᱵᱟᱲᱤ ᱠᱚ ᱵᱟᱭᱤᱛ ᱨᱮ ᱟᱭᱳᱡᱚᱱ ᱵᱟᱲᱤ ᱦᱩᱵᱟ ᱠᱟᱱᱟ᱾ ᱛᱚ ᱟᱞᱮ ᱢᱟᱱ ᱠᱚ ᱵᱚᱦᱩᱛ ᱢᱟᱱᱮ ᱵᱟᱲᱤ ᱞᱮ ᱯᱷᱤᱞ ᱟᱠᱟᱱᱟ᱾ ᱟᱞᱮ ᱢᱟᱱ ᱠᱚ ᱛᱤᱥᱤᱝ ᱫᱩᱠᱷᱚ ᱫᱚ ᱠᱟᱞᱮ ᱯᱷᱤᱞ ᱮ ᱪᱤᱱᱟ ᱨᱮ ᱪᱤ ᱢᱟᱱᱮ ᱤᱱᱩᱝ ᱨᱮᱭᱟᱜ ᱫᱩᱨᱵᱚᱞᱚᱛᱟ ᱤᱫᱤ ᱠᱟᱛᱮ ᱛᱤᱥᱤᱝ ᱟᱞᱮ ᱯᱷᱟᱥᱴ ᱯᱨᱟᱭᱤᱡᱽ ᱨᱮᱭᱟᱜ ᱦᱚᱠᱫᱟᱨ ᱠᱟᱞᱮ ᱦᱩᱵᱟᱭᱱᱟ᱾ ᱛᱚ ᱤᱱᱟ ᱢᱮᱱᱛᱮ ᱛᱚᱛᱷᱟᱯᱤ ᱟᱞᱮ ᱨᱮᱱ ᱥᱚᱨᱚᱛ ᱴᱤᱢ ᱛᱮ ᱟᱞᱮ ᱨᱮᱱ ᱢᱚᱦᱩᱞᱰᱤᱦᱟ ᱭᱩᱛᱷ ᱠᱞᱟᱵᱽ ᱟᱞᱮ ᱴᱤᱢ ᱯᱮ ᱛᱮ ᱥᱩ ᱫᱷᱚᱱᱭᱚᱵᱟᱫ ᱞᱮ ᱮᱢᱟᱭ᱾ ᱱᱚᱣᱟ ᱯᱷᱟᱭᱱᱟᱞ ᱠᱷᱮᱞ ᱨᱮ ᱢᱟᱨᱟᱝ ᱯᱮᱲᱟ ᱞᱮᱠᱟᱛᱮ ᱴᱷᱟᱹᱠᱩᱨᱢᱩᱲᱟᱹ ᱵᱷᱟᱭᱤᱥ ᱪᱮᱭᱟᱨᱢᱮᱱ ᱢᱟᱹᱭ ᱪᱟᱵᱟᱢᱚᱬᱤ ᱴᱩᱰᱩ ᱥᱟᱶᱛᱮ ᱥᱟᱛᱠᱳᱥᱤᱭᱟ ᱯᱤᱮᱥ ᱢᱮᱢᱵᱚᱨ ᱨᱚᱧᱡᱚᱱ ᱢᱟᱦᱟᱱᱛᱚ ᱥᱮᱴᱮᱨ ᱠᱟᱛᱮᱫ ᱫᱟᱲᱮᱭᱟᱠᱟᱱ ᱠᱷᱮᱲᱟᱲᱤ ᱠᱚ ᱢᱟᱹᱱ ᱥᱟᱨᱦᱟᱣ ᱮᱢ ᱠᱟᱛᱮᱫ ᱠᱚ ᱥᱟᱨᱦᱟᱣ ᱞᱮᱫ ᱠᱚᱣᱟ᱾ ᱤᱧ ᱫᱚ ᱦᱩᱭᱩᱜ ᱠᱟᱹᱱᱟᱹᱧ ᱱᱚᱣᱟ ᱢᱟᱨᱟᱝ ᱵᱩᱨᱩ ᱠᱚᱢᱤᱴᱤ ᱨᱤᱱᱤᱡ ᱥᱮᱠᱨᱮᱴᱟᱨᱤ᱾ ᱧᱩᱛᱩᱢ ᱛᱤᱧ ᱫᱚ ᱦᱩᱭᱩᱜ ᱠᱟᱱᱟ ᱫᱟᱠᱷᱤᱱ ᱥᱚᱨᱮᱱ᱾ ᱟᱨ ᱱᱚᱰᱮ ᱢᱟᱱᱮ ᱯᱨᱚᱛᱮᱠ ᱵᱚᱨᱥᱚ ᱞᱮᱠᱟᱜᱮ ᱱᱤᱭᱟᱹ ᱥᱮᱨᱢᱟ ᱦᱚᱸ ᱢᱟᱱᱮ ᱡᱟᱱᱩᱣᱟᱨᱤ 16 ᱠᱷᱚᱱ 18 ᱫᱷᱟᱹᱵᱤᱡ ᱦᱩᱭᱩᱜᱼᱟ, 3 ᱫᱤᱱᱚ ᱠᱷᱮᱞᱳ᱾ ᱯᱷᱩᱴᱵᱚᱞ ᱮᱱᱮᱡ ᱥᱟᱶᱛᱮ ᱱᱟᱛᱮ ᱵᱩᱨᱩ ᱮᱱᱮᱡ ᱦᱚᱸ, ᱱᱟᱛᱮ ᱟᱹᱰᱤᱜᱟᱱ ᱯᱨᱳᱜᱨᱟᱢ ᱦᱩᱭᱩᱜᱼᱟ, ᱚᱱᱠᱟ ᱰᱮᱱᱥ ᱯᱨᱳᱜᱨᱟᱢ ᱠᱚ᱾ ᱚᱱᱠᱟ ᱞᱮᱠᱟᱛᱮ ᱵᱚᱞ ᱮᱱᱮᱡ ᱛᱮ 32ᱴᱤ ᱴᱤᱢ ᱠᱚ ᱦᱩᱭ ᱞᱮᱱ ᱛᱟᱦᱮᱸᱱ᱾ ᱢᱤᱫᱴᱟᱝ ᱜᱨᱩᱯ ᱨᱮ ᱟᱴᱴᱤ ᱞᱮᱠᱟ ᱠᱚ ᱛᱟᱦᱮᱸ ᱠᱟᱱᱟ᱾ ᱯᱷᱟᱭᱱᱟᱞ ᱠᱷᱮᱞ ᱨᱮ ᱛᱤᱱᱟᱹᱝ ᱜᱟᱱ ᱵᱮᱥᱴ ᱠᱷᱮᱞᱟᱲᱤ ᱠᱚᱣᱟᱜ ᱴᱨᱚᱯᱷᱤ ᱠᱚ ᱛᱟᱦᱮᱸ ᱠᱟᱱᱟ, ᱩᱱᱠᱩ ᱢᱩᱫᱽᱨᱮ ᱵᱮᱥᱴ ᱯᱞᱮᱭᱟᱨ ᱞᱮᱠᱟᱛᱮ ᱵᱟᱜᱩᱱ ᱥᱤᱝ ᱡᱟᱨᱤᱠᱟ, ᱵᱮᱥᱴ ᱰᱤᱯᱷᱮᱱᱰᱟᱨ ᱞᱮᱠᱟᱛᱮ ᱥᱤᱫᱩ ᱯᱩᱨᱛᱤ, ᱵᱮᱥᱴ ᱥᱠᱳᱨᱚᱨ ᱞᱮᱠᱟᱛᱮ ᱜᱚᱬᱮᱥ ᱥᱚᱭ ᱟᱨ ᱵᱮᱥᱴ ᱜᱳᱞᱠᱤᱯᱟᱨ ᱞᱮᱠᱟᱛᱮ ᱫᱩᱵᱩᱞᱤᱭᱟ ᱥᱤᱝ ᱡᱟᱨᱤᱠᱟ ᱠᱚ ᱵᱟᱪᱷᱚᱱ ᱞᱮᱫ ᱠᱚᱣᱟ᱾ ᱩᱱᱠᱩ ᱴᱨᱚᱯᱷᱤ ᱥᱟᱶᱛᱮ ᱢᱟᱹᱱ ᱥᱟᱠᱟᱢ ᱛᱮᱠᱚ ᱥᱟᱨᱦᱟᱣ ᱞᱮᱫ ᱠᱚᱣᱟ᱾